ᱛᱚᱵᱮ ᱠᱚᱲᱟ ᱠᱚ, ᱟᱜᱟᱨ ᱟᱯᱮ ᱨᱮᱱ ᱡᱟᱦᱟᱸᱭ ᱚᱱᱮ ᱠᱚ ᱢᱮᱱ ᱞᱮᱠᱟ ᱜᱚᱲᱚᱢ ᱠᱩᱲᱤ ᱠᱚ ᱦᱮᱱᱟᱜ ᱯᱮᱭᱟ, ᱭᱟ ᱯᱷᱤᱨ ᱜᱚᱲᱚᱢ ᱠᱚᱲᱟ ᱠᱚ ᱦᱮᱱᱟᱜ ᱯᱮᱭᱟ, ᱭᱟ ᱯᱷᱤᱨ ᱞᱟᱸᱫᱟ ᱥᱟᱹᱜᱟᱹᱭ ᱦᱮᱱᱟᱜ ᱠᱚ ᱛᱟᱯᱮᱭᱟ, ᱟᱹᱰᱤ ᱛᱮ ᱟᱹᱰᱤ ᱨᱳᱢᱟᱱᱴᱤᱠ, ᱟᱹᱰᱤ ᱯᱷᱟᱱᱤ, ᱟᱹᱰᱤ ᱠᱚᱢᱮᱰᱤ ᱮᱞᱵᱟᱢ ᱵᱷᱤᱰᱤᱭᱳ ᱦᱩᱭᱩᱜ ᱠᱟᱱᱟ᱾ ᱚᱱᱟ ᱞᱟᱹᱜᱤᱫ ᱛᱮ ᱟᱯᱮ ᱵᱷᱤᱰᱤᱭᱳ ᱥᱩᱨᱩ ᱠᱷᱚᱱ ᱢᱩᱪᱟᱹᱫ ᱵᱤᱱ ᱧᱮᱞ ᱦᱩᱭᱩᱜ ᱛᱟᱯᱮᱭᱟ, ᱛᱚᱵᱮ ᱯᱟᱛᱟ ᱪᱟᱞᱟᱜ ᱯᱮ ᱠᱤ ᱱᱤᱭᱟᱹ ᱵᱷᱤᱰᱤᱭᱳ ᱠᱮ ᱟᱱᱫᱟᱨ ᱥᱟᱹᱨᱤ ᱥᱮ ᱛᱤᱱᱟᱹᱜ ᱨᱳᱢᱟᱱᱴᱤᱠ ᱟᱨ ᱛᱤᱱᱟᱹᱜ ᱯᱷᱟᱱᱤ ᱟᱨ ᱛᱤᱱᱟᱹᱜ ᱠᱚᱢᱮᱰᱤ ᱦᱮᱱᱟᱜ, ᱡᱟᱦᱟᱸ ᱫᱚ ᱟᱯᱮ ᱨᱮᱱ ᱥᱚᱵᱥᱮ ᱥᱩᱯᱟᱨ ᱥᱤᱝᱜᱟᱨ ᱥᱴᱟᱨ ᱢᱮᱱᱛᱟ ᱥᱚᱨᱮᱱ, ᱱᱚᱢᱤᱛᱟ ᱠᱤᱥᱠᱩ ᱫᱤ ᱥᱟᱶᱛᱮ ᱴᱩᱭᱞᱟᱹ ᱥᱟᱹᱫᱷᱩ ᱵᱟᱵᱟ ᱟᱨ ᱯᱟᱢᱯᱟ ᱢᱩᱨᱢᱩ ᱥᱟᱶᱛᱮ ᱰᱤᱡᱮ ᱚᱵᱤᱱᱟᱥ ᱢᱩᱨᱢᱩ ᱫᱟᱫᱟᱭ ᱢᱤᱭᱩᱡᱤᱠ ᱠᱟᱜ ᱛᱟᱵᱚᱱᱟ᱾ ᱛᱚᱵᱮ ᱠᱚ ᱱᱩᱠᱩ ᱠᱚ ᱯᱮᱭᱟ ᱯᱩᱱᱭᱟ ᱯᱟᱸᱪᱴᱤ ᱡᱩᱜᱽ ᱢᱤᱞᱟᱹᱣ ᱠᱟᱛᱮ ᱢᱤᱫᱴᱤᱡ ᱮᱞᱵᱟᱢ ᱠᱚ ᱠᱟᱹᱢᱤᱭᱟ᱾ ᱛᱚ ᱵᱩᱡᱷᱟᱹᱣ ᱯᱮ ᱛᱤᱱᱟᱹᱜ ᱨᱳᱢᱟᱱᱴᱤᱠ ᱟᱨ ᱛᱤᱱᱟᱹᱜ ᱵᱟᱹᱲᱤᱭᱟᱹ ᱦᱩᱭᱩᱜ ᱵᱟᱞᱟ ᱛᱟᱦᱮᱱ ᱠᱟᱱᱟ, ᱡᱟᱦᱟᱸ ᱫᱚᱠᱚ ᱢᱮᱛᱟᱜᱼᱟ ᱯᱷᱚᱜᱽᱲᱟ ᱜᱚᱲᱚᱢ᱾ ᱦᱮᱸ ᱜᱟᱛᱮ ᱠᱚ, ᱥᱟᱹᱨᱤ ᱥᱟᱹᱨᱤ ᱯᱮ ᱧᱮᱞ ᱠᱮᱫᱟ ᱯᱷᱚᱜᱽᱲᱟ ᱜᱚᱲᱚᱢ, ᱚᱱᱟ ᱞᱟᱹᱜᱤᱫ ᱛᱮ ᱵᱷᱤᱰᱤᱭᱳ ᱞᱟᱦᱟ ᱥᱮᱫ ᱡᱟᱹᱨᱩᱲ ᱯᱮ ᱧᱮᱞᱟ ᱟᱨ ᱫᱮᱞᱟ ᱧᱮᱞ ᱛᱟᱵᱚᱱ ᱯᱮ᱾ ᱳᱠᱮ᱾ ᱦᱟᱯᱮ ᱜᱚᱲᱚᱢ ᱦᱟᱯᱮ, ᱱᱚᱣᱟ ᱞᱚᱠᱲᱮ ᱠᱟᱴᱟ, ᱱᱚᱣᱟ ᱞᱚᱠᱲᱮ ᱠᱟᱴᱟ ᱠᱩᱧ ᱡᱚᱲᱟ ᱛᱮ ᱞᱮᱣᱰᱟᱣ ᱛᱮ ᱡᱟᱣ ᱡᱟᱣ ᱜᱮ ᱯᱚᱲᱛᱟ ᱚᱪᱚᱧ ᱢᱮ ᱜᱚᱲᱚᱢ ᱱᱟ, ᱮ ᱜᱚᱲᱚᱢ ᱱᱟ, ᱜᱚᱲᱚᱢ ᱱᱟ᱾ ᱦᱟᱯᱮ ᱜᱚᱲᱚᱢ ᱦᱟᱯᱮ, ᱱᱚᱣᱟ ᱞᱚᱠᱲᱮ ᱠᱟᱴᱟ, ᱱᱚᱣᱟ ᱞᱚᱠᱲᱮ ᱠᱟᱴᱟ ᱠᱩᱧ ᱡᱚᱲᱟ ᱛᱮ ᱞᱮᱣᱰᱟᱣ ᱛᱮ ᱡᱟᱣ ᱡᱟᱣ ᱜᱮ ᱯᱚᱲᱛᱟ ᱚᱪᱚᱧ ᱢᱮ ᱜᱚᱲᱚᱢ ᱱᱟ, ᱮ ᱜᱚᱲᱚᱢ ᱱᱟ, ᱜᱚᱲᱚᱢ ᱱᱟ᱾ ᱯᱷᱟᱭᱱᱟᱞ ᱜᱟᱛᱮ ᱠᱚ, ᱵᱷᱤᱰᱤᱭᱳ ᱯᱮ ᱧᱮᱞ ᱠᱮᱫᱟ, ᱨᱳᱢᱟᱱᱴᱤᱠ ᱛᱤᱱᱟᱹᱜ ᱵᱟᱹᱲᱦᱤᱭᱟᱹ ᱛᱟᱦᱮᱸ ᱞᱮᱱᱟ ᱯᱟᱥᱮᱡ, ᱚᱱᱟ ᱫᱚ ᱟᱯᱮ ᱵᱷᱤᱰᱤᱭᱳ ᱧᱮᱞ ᱟᱱᱮ ᱜᱮ ᱯᱟᱛᱟ ᱪᱟᱞᱟᱜ ᱯᱮᱭᱟ᱾ ᱳᱠᱮ, ᱛᱚ ᱜᱟᱛᱮ ᱠᱚ, ᱟᱯᱮ ᱱᱤᱭᱟᱹ ᱵᱷᱤᱰᱤᱭᱳ ᱨᱮ ᱡᱟᱦᱟᱸᱭ ᱢᱮᱱᱮᱡᱟᱨ ᱠᱟᱱᱟ, ᱩᱱᱤ ᱠᱚ ᱨᱤᱠᱩᱭᱮᱥᱴ ᱠᱟᱱᱟ, ᱟᱢᱟᱜ ᱵᱷᱤᱰᱤᱭᱳ ᱤᱧ ᱛᱷᱚᱲᱟ ᱥᱟᱱ ᱤᱭᱩᱡᱽ ᱠᱮᱫᱟ, ᱟᱢᱟᱜ ᱵᱷᱤᱰᱤᱭᱳ ᱤᱧ ᱤᱭᱩᱡᱽ ᱠᱮᱫᱟ, ᱚᱱᱟᱛᱮ ᱟᱢ ᱜᱟᱞᱟᱛ ᱮᱢ ᱵᱩᱡᱷᱟᱹᱣᱮᱫ ᱠᱷᱟᱱ, ᱛᱚ ᱯᱞᱤᱡᱽ ᱠᱚᱯᱤᱨᱟᱭᱤᱴ ᱥᱴᱨᱟᱭᱤᱠ ᱫᱚ ᱟᱞᱚᱢ ᱮᱢᱟ ᱧᱚᱜ᱾ ᱚᱱᱟ ᱠᱚ ᱞᱟᱦᱟᱨᱮ ᱢᱤᱫ ᱫᱷᱟᱣ SMS ᱭᱟ ᱠᱚᱞ ᱟᱹᱧ ᱢᱮ, ᱟᱢᱟᱜ ᱵᱷᱤᱰᱤᱭᱳ 24 ᱜᱷᱚᱱᱴᱟ ᱠᱮ ᱟᱱᱫᱟᱨ ᱤᱧ ᱰᱤᱞᱤᱴ ᱠᱟᱛᱟᱢ᱾ Okay, thank you so much. ᱟᱨ ᱦᱮᱸ ᱠᱚᱲᱟ ᱠᱚ, ᱟᱯᱮ ᱠᱚ ᱰᱟᱺᱜᱩᱣᱟᱹ ᱵᱷᱩᱝᱜᱟᱹ ᱠᱚᱲᱟ ᱠᱚ, ᱱᱤᱭᱟᱹ ᱵᱷᱤᱰᱤᱭᱳ ᱠᱟᱡᱟᱠ ᱥᱮᱭᱟᱨ ᱛᱟᱵᱚᱱ ᱯᱮ, ᱠᱟᱡᱟᱠ ᱥᱮᱭᱟᱨ ᱯᱮ ᱱᱤᱭᱟᱹ ᱪᱮᱱᱮᱞ ᱨᱮ, ᱟᱨ ᱡᱟᱫᱟ ᱦᱚᱲ ᱠᱚ ᱡᱩᱲᱟᱹᱣ ᱫᱟᱲᱮᱭᱟᱜᱼᱟ ᱟᱨ ᱥᱟᱶᱛᱮ ᱱᱤᱭᱟᱹ ᱵᱷᱤᱰᱤᱭᱳ ᱨᱮᱱᱟᱜ ᱵᱷᱤᱭᱩᱡᱽ ᱡᱟᱫᱟ ᱦᱮᱡ ᱫᱟᱲᱮᱭᱟᱜᱼᱟ᱾ Okay, thank you so much. ᱡᱩᱨᱩ ᱡᱩᱨᱩ ᱢᱮᱫ ᱰᱩᱨᱩ ᱰᱩᱨᱩ ᱤᱧ ᱫᱚᱧ ᱫᱟᱹᱲᱟ, ᱵᱟᱵᱟ ᱨᱮ ᱯᱟᱞᱟᱭ ᱯᱟᱞᱟᱭ, ᱵᱟᱵᱟ ᱨᱮ ᱯᱟᱞᱟᱭ ᱯᱟᱞᱟᱭ, ᱵᱟᱵᱟ ᱨᱮ ᱯᱟᱞᱟᱭ ᱯᱟᱞᱟᱭ᱾ ᱦᱟᱯᱮ ᱜᱚᱲᱚᱢ ᱦᱟᱯᱮ, ᱱᱚᱣᱟ ᱞᱚᱠᱲᱮ ᱠᱟᱴᱟ, ᱱᱚᱣᱟ ᱞᱚᱠᱲᱮ ᱠᱟᱴᱟ ᱠᱩᱧ ᱡᱚᱲᱟ ᱛᱮ ᱞᱮᱣᱰᱟᱣ ᱛᱮ ᱡᱟᱣ ᱡᱟᱣ ᱜᱮ ᱯᱚᱲᱛᱟ ᱚᱪᱚᱧ ᱢᱮ ᱜᱚᱲᱚᱢ ᱱᱟ, ᱮ ᱜᱚᱲᱚᱢ ᱱᱟ, ᱜᱚᱲᱚᱢ ᱱᱟ᱾ ᱦᱟᱯᱮ ᱜᱚᱲᱚᱢ ᱦᱟᱯᱮ, ᱱᱚᱣᱟ ᱞᱚᱠᱲᱮ ᱠᱟᱴᱟ, ᱱᱚᱣᱟ ᱞᱚᱠᱲᱮ ᱠᱟᱴᱟ ᱠᱩᱧ ᱡᱚᱲᱟ ᱛᱮ ᱞᱮᱣᱰᱟᱣ ᱛᱮ ᱡᱟᱣ ᱡᱟᱣ ᱜᱮ ᱯᱚᱲᱛᱟ ᱚᱪᱚᱧ ᱢᱮ ᱜᱚᱲᱚᱢ ᱱᱟ, ᱮ ᱜᱚᱲᱚᱢ ᱱᱟ, ᱜᱚᱲᱚᱢ ᱱᱟ᱾